ᱜᱟᱛᱮ ᱠᱚ, ᱟᱨ ᱱᱤᱛᱚᱜ ᱱᱟᱦᱟᱜ ᱤᱧ ᱡᱟᱦᱟᱸ ᱞᱮᱠᱟ ᱵᱷᱮᱥᱚ ᱛᱮᱯᱮ ᱧᱮᱞᱤᱧ ᱠᱟᱱᱟ, ᱱᱚᱣᱟ ᱵᱷᱮᱥᱚ ᱫᱚ ᱟᱹᱰᱤ ᱠᱚᱢ ᱥᱚᱢᱚᱭ ᱨᱮ ᱧᱮᱞ ᱦᱩᱭᱩᱜᱼᱟ᱾ ᱱᱚᱣᱟ ᱵᱷᱮᱥᱚ ᱫᱚ ᱱᱟᱦᱟᱜ ᱥᱮᱸᱫᱽᱨᱟ, ᱞᱟᱹᱲᱦᱟᱹᱭ ᱟᱨ ᱵᱟᱝᱠᱷᱟᱱ ᱫᱚ ᱵᱚᱸᱜᱟ ᱵᱩᱨᱩ᱾ ᱛᱚ ᱱᱤᱭᱟᱹ ᱯᱮᱭᱟ ᱵᱷᱤᱛᱟᱹᱨ ᱨᱮᱜᱮ ᱱᱟᱦᱟᱜ ᱱᱚᱝᱠᱟ ᱫᱚ ᱱᱟᱦᱟᱜ ᱥᱟᱡᱟᱣ ᱦᱩᱭᱩᱜᱼᱟ᱾ ᱛᱚ ᱤᱧ ᱫᱚ ᱱᱟᱦᱟᱜ ᱱᱤᱛᱚᱜ ᱫᱚ ᱱᱟᱦᱟᱜ ᱵᱟᱲᱟᱭ ᱫᱟᱲᱮᱭᱟᱜ ᱠᱟᱱᱟ ᱯᱮ, ᱵᱚᱸᱜᱟ ᱵᱩᱨᱩ ᱠᱟᱹᱢᱤ ᱦᱚᱨᱟ ᱥᱮᱫ ᱤᱧ ᱚᱰᱚᱠ ᱟᱠᱟᱱᱟ᱾ ᱟᱨ ᱧᱮᱞᱟᱵᱚᱱ ᱱᱟᱦᱟᱜ ᱛᱮᱦᱮᱧᱟᱜ ᱫᱤᱱ ᱨᱮ ᱟᱹᱰᱤ ᱤᱱᱴᱟᱨᱮᱥᱴᱤᱝ ᱦᱩᱭᱩᱜᱼᱟ ᱛᱮᱦᱮᱧᱟᱜ ᱵᱞᱚᱜ ᱵᱷᱤᱰᱤᱭᱳ᱾ ᱦᱟᱭ ᱦᱮᱞᱳ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱯᱨᱚᱰᱟᱠᱴ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱨ ᱤᱧ ᱫᱚ ᱵᱷᱟᱹᱜᱤ ᱜᱮ ᱢᱤᱱᱟᱹᱧᱟ, ᱟᱥᱟᱭᱮᱫ ᱟᱹᱧ ᱟᱯᱮ ᱦᱚᱸ ᱵᱷᱟᱹᱜᱤ ᱨᱮᱯᱮ ᱛᱟᱦᱮᱱᱟ ᱢᱮᱱᱛᱮ᱾ ᱟᱨ ᱜᱟᱛᱮ ᱠᱚ, ᱛᱮᱦᱮᱧ ᱫᱚ ᱱᱟᱦᱟᱜ ᱛᱟᱵᱚᱱ ᱱᱚᱜᱼᱚᱭ ᱱᱚᱛᱮ ᱠᱷᱚᱱ ᱜᱮ ᱱᱟᱦᱟᱜ ᱵᱞᱚᱜ ᱵᱷᱤᱰᱤᱭᱳ ᱵᱮᱱᱟᱣ ᱫᱚ ᱮᱛᱚᱦᱚᱵ ᱟᱠᱟᱱᱟ ᱱᱟᱦᱟᱜ᱾ ᱟᱨ ᱛᱮᱦᱮᱧᱟᱜ ᱵᱞᱚᱜ ᱵᱷᱤᱰᱤᱭᱳ ᱮᱛᱚᱦᱚᱵ ᱢᱟᱲᱟᱝ ᱨᱮ ᱛᱮᱦᱮᱧᱟᱜ ᱵᱞᱚᱜ ᱵᱷᱤᱰᱤᱭᱳ ᱨᱮᱱᱟᱜ ᱡᱷᱟᱞᱟᱠ ᱵᱚᱱ ᱧᱮᱞᱟ᱾ ᱫᱮᱞᱟ ᱵᱚᱱ ᱛᱚᱵᱮ ᱟᱹᱰᱤ ᱜᱟᱱ ᱵᱷᱤᱰᱤᱭᱳ᱾ ᱜᱟᱛᱮ ᱠᱚ, ᱱᱚᱣᱟ ᱵᱷᱤᱰᱤᱭᱳ ᱨᱮᱱᱟᱜ ᱡᱷᱟᱞᱟᱠ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱵᱷᱤᱰᱤᱭᱳ ᱢᱟᱲᱟᱝ ᱥᱮᱫ ᱵᱚᱦᱩᱛ ᱤᱱᱴᱟᱨᱮᱥᱴᱤᱝ ᱦᱩᱭᱩᱜ ᱞᱮᱠᱟ ᱯᱮ ᱵᱩᱡᱷᱟᱹᱣ ᱠᱮᱜᱼᱟ ᱥᱮ ᱵᱟᱝᱟ? ᱛᱚ ᱡᱚᱛᱚ ᱡᱷᱚᱞᱚᱠ ᱫᱚ ᱱᱟᱦᱟᱜ ᱵᱟᱹᱧ ᱫᱮᱠᱷᱟᱣ ᱟᱠᱟᱫ ᱯᱮᱭᱟ᱾ ᱛᱚ ᱧᱮᱞᱟᱵᱚᱱ ᱦᱟᱸᱜ, ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱢᱩᱪᱟᱹᱫ ᱫᱷᱟᱹᱨᱤᱡ ᱛᱟᱦᱮᱱ ᱢᱟ, ᱟᱹᱰᱤ ᱵᱮᱥ, ᱟᱹᱰᱤ ᱵᱷᱟᱹᱜᱤ ᱦᱩᱭᱩᱜᱼᱟ ᱢᱮᱱᱛᱮ᱾ ᱟᱨ ᱛᱤᱱᱟᱹᱝ ᱵᱷᱩᱜᱟᱹᱜ ᱵᱷᱤᱛᱨᱤ ᱠᱚ ᱵᱚᱞᱚ ᱠᱟᱛᱮᱫ ᱛᱮᱦᱮᱧ ᱵᱚᱸᱜᱟ ᱵᱩᱨᱩ ᱦᱩᱭ ᱟᱠᱟᱱᱟ, ᱱᱤᱦᱟᱹᱛᱤ ᱡᱚᱛᱚᱣᱟᱜ ᱯᱮ ᱵᱟᱲᱟᱭ ᱫᱟᱲᱮᱭᱟᱜᱼᱟ᱾ ᱟᱨ ᱱᱚᱣᱟ ᱫᱚ ᱱᱟᱦᱟᱜ ᱵᱷᱩᱨᱩᱲ ᱠᱟᱱᱟ, ᱟᱨ ᱱᱚᱣᱟ ᱫᱟᱨᱮ ᱧᱮᱞ ᱠᱮᱜᱼᱟ ᱯᱮ, ᱟᱨ ᱱᱚᱣᱟ ᱡᱚᱢ ᱠᱟᱛᱮ ᱵᱚᱱ ᱵᱤᱰᱟᱹᱣᱟ, ᱧᱮᱞᱮᱫᱼᱟ ᱯᱮ ᱱᱚᱜᱼᱚᱭ, ᱱᱚᱜᱼᱚᱭ᱾ ᱟᱨ ᱱᱚᱣᱟ ᱡᱚᱢ ᱠᱟᱛᱮ ᱵᱚᱱ ᱴᱷᱤᱠᱟᱹᱭᱟ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱚᱠᱚᱭ ᱠᱚᱯᱮ ᱧᱮᱞ ᱟᱠᱟᱫᱼᱟ ᱥᱮ ᱵᱟᱝᱟ ᱛᱟᱵᱚᱱ? ᱟᱨ ᱱᱚᱣᱟ ᱫᱚ ᱟᱞᱮ ᱵᱩᱨᱩ ᱥᱮᱫ ᱫᱚ ᱟᱹᱰᱤ ᱜᱟᱱ ᱦᱮᱱᱟᱜᱼᱟ᱾ ᱟᱨ ᱱᱤᱛᱚᱜ ᱫᱚ ᱱᱟᱦᱟᱜ ᱵᱤᱞᱤᱜ ᱥᱤᱡᱤᱱ ᱥᱮᱴᱮᱨ ᱟᱠᱟᱱᱟ, ᱛᱚ ᱱᱚᱣᱟ ᱫᱟᱨᱮ ᱨᱮᱫᱚ ᱵᱟᱭ ᱵᱤᱞᱤ ᱟᱠᱟᱱᱟ, ᱨᱩᱠᱩ ᱵᱟᱲᱟ ᱠᱮᱫ ᱟᱹᱧ, ᱵᱟᱭ ᱧᱩᱨ ᱞᱮᱱᱟ᱾ ᱛᱚ ᱧᱮᱞᱟᱵᱚᱱ ᱦᱟᱸᱜ ᱮᱱᱨᱮᱦᱚᱸ ᱡᱚᱢ ᱠᱟᱛᱮᱫ ᱪᱮᱫ ᱞᱮᱠᱟ ᱵᱩᱡᱷᱟᱹᱜ ᱠᱟᱱᱟ᱾ ᱧᱮᱞᱮᱫᱼᱟ ᱯᱮ ᱛᱟᱵᱚᱱ, ᱱᱚᱜᱼᱚ ᱱᱟᱦᱟᱜ ᱱᱚᱜᱼᱚ ᱱᱚᱝᱠᱟ ᱧᱮᱞᱚᱜ ᱠᱟᱱᱟ᱾ ᱟᱨ ᱵᱤᱞᱤ ᱞᱮᱱᱠᱷᱟᱱ ᱫᱚ ᱦᱩᱱᱟᱹᱝ ᱱᱚᱣᱟ ᱫᱚ ᱞᱚᱯᱚᱨ ᱞᱚᱯᱚᱨᱚᱜᱼᱟ, ᱦᱮᱸᱫᱮ ᱫᱷᱟᱨᱟ ᱧᱮᱞᱚᱜᱼᱟ ᱟᱨ ᱟᱹᱰᱤ ᱦᱮᱲᱮᱢ ᱛᱟᱦᱮᱱᱟ᱾ ᱟᱨ ᱧᱮᱞ ᱮᱱ ᱨᱮᱦᱚᱸ ᱡᱚᱢ ᱢᱟᱵᱚᱱ ᱦᱮᱲᱮᱢ ᱜᱮᱭᱟ ᱪᱮ ᱵᱟᱝᱟ? ᱟᱨ ᱵᱚᱲ ᱵᱚᱲ ᱦᱚᱸ ᱵᱩᱡᱩᱜ ᱠᱟᱱᱟ᱾ ᱟᱨ ᱱᱟᱦᱟᱜ ᱱᱚᱰᱮ ᱱᱟᱦᱟᱜ ᱡᱟᱦᱟᱸ ᱛᱤᱱᱟᱹᱜ ᱦᱚᱲ ᱯᱮ ᱧᱮᱞᱮᱫ ᱠᱚᱣᱟ ᱛᱟᱵᱚᱱ, ᱟᱨ ᱱᱩᱠᱩ ᱫᱚ ᱱᱟᱦᱟᱜ ᱡᱟᱦᱟᱸ ᱡᱟᱭᱜᱟ ᱨᱮ ᱵᱚᱸᱜᱟᱜ ᱠᱟᱱᱟ, ᱟᱨ ᱵᱚᱸᱜᱟ ᱫᱚ ᱱᱟᱦᱟᱜ ᱦᱩᱴᱩᱵ ᱞᱟᱛᱟᱨ ᱨᱮ ᱵᱚᱸᱜᱟᱜ ᱠᱟᱱᱟ, ᱚᱱᱟ ᱫᱷᱤᱨᱤ ᱵᱷᱤᱛᱨᱤ ᱵᱷᱩᱜᱟᱹᱜ ᱨᱮ᱾ ᱟᱨ ᱚᱸᱰᱮ ᱜᱮ ᱱᱟᱦᱟᱜ ᱵᱚᱞᱚ ᱟᱠᱟᱱᱟ ᱠᱚ ᱟᱫᱷᱟ ᱫᱚ, ᱟᱨ ᱟᱫᱷᱟ ᱦᱚᱲ ᱫᱚ ᱱᱟᱦᱟᱜ ᱵᱟᱦᱨᱮ ᱫᱷᱟᱹᱨᱤᱡ ᱦᱮᱱᱟᱜ ᱠᱚᱣᱟ, ᱥᱤᱨᱟᱹᱞ ᱟᱠᱟᱱᱟ ᱠᱚ᱾ ᱚᱸᱰᱮ ᱜᱮ ᱜᱚᱰ ᱡᱚᱦᱟᱨ ᱛᱟᱵᱮᱨ ᱵᱟᱲᱟ ᱠᱟᱛᱮᱫ ᱱᱟᱦᱟᱜ ᱚᱰᱚᱠᱚᱜ ᱦᱩᱭᱩᱜᱼᱟ᱾ ᱟᱨ ᱤᱧ ᱫᱚ ᱱᱟᱦᱟᱜ ᱛᱟᱵᱚᱱ ᱱᱚᱣᱟ ᱠᱷᱚᱱ ᱠᱟᱹᱴᱤᱡ ᱥᱟᱺᱜᱤᱧ ᱨᱮ ᱢᱤᱱᱟᱹᱧᱟ, ᱟᱨ ᱱᱚᱣᱟ ᱨᱮ ᱵᱷᱤᱰᱤᱭᱳ ᱯᱷᱩᱴᱮᱡᱽ ᱤᱫᱤ ᱵᱟᱠᱷᱨᱟ ᱛᱮ᱾ ᱟᱨ ᱛᱤᱱᱟᱹᱜ ᱜᱟᱱ ᱦᱚᱲ ᱫᱚ ᱱᱟᱦᱟᱜ ᱱᱚᱣᱟ ᱠᱚᱨᱮ ᱢᱮᱱᱟᱜ ᱠᱚᱣᱟ, ᱟᱨ ᱱᱩᱠᱩ ᱠᱚᱦᱚᱸ ᱱᱟᱦᱟᱜ ᱚᱸᱰᱮ ᱜᱮ ᱱᱟᱦᱟᱜ ᱥᱮᱱᱚᱜ ᱦᱩᱭᱩᱜᱼᱟ, ᱡᱚᱛᱚ ᱦᱚᱲ ᱜᱮ ᱱᱟᱦᱟᱜ ᱛᱟᱵᱮᱨ ᱱᱮᱦᱚᱨ ᱡᱚᱦᱟᱨᱚᱜ ᱦᱩᱭᱩᱜᱼᱟ ᱱᱟᱦᱟᱜ᱾ ᱟᱨ ᱡᱟᱦᱟᱸ ᱡᱟᱭᱜᱟ ᱱᱟᱦᱟᱜ ᱱᱤᱛᱚᱜ ᱤᱧ ᱧᱮᱞ ᱦᱚᱪᱚᱭᱮᱫ ᱯᱮᱭᱟ ᱛᱟᱵᱚᱱ, ᱟᱨ ᱱᱚᱣᱟ ᱡᱟᱭᱜᱟ ᱨᱮᱫᱚ ᱱᱟᱦᱟᱜ ᱢᱤᱫ ᱫᱷᱟᱣ ᱵᱚᱸᱜᱟ ᱛᱚᱯᱟᱜ ᱮᱱ ᱯᱚᱨᱮ, ᱟᱨ ᱱᱚᱰᱮ ᱠᱷᱚᱱ ᱵᱚᱦᱚᱜ ᱠᱚ ᱩᱴᱷᱟᱹᱣᱮᱱ ᱯᱚᱨᱮ, ᱟᱨ ᱱᱚᱣᱟ ᱡᱟᱭᱜᱟ ᱛᱮᱫᱚ ᱠᱳᱱᱳᱥᱤ ᱛᱮᱦᱮᱧᱟᱜ ᱫᱤᱱ ᱫᱚ ᱦᱤᱡᱩᱜ ᱫᱚ ᱵᱟᱝ ᱫᱚᱨᱠᱟᱨᱚᱜᱼᱟ, ᱟᱨ ᱱᱚᱰᱮ ᱫᱚ ᱵᱟᱝ ᱠᱚ ᱦᱮᱡ ᱦᱚᱪᱚᱣᱟᱜᱼᱟ ᱯᱟᱹᱦᱤᱞ ᱟᱹᱜᱤᱞ ᱦᱟᱯᱲᱟᱢ ᱠᱷᱚᱱ ᱜᱮ᱾ ᱟᱨ ᱞᱟᱹᱭᱟᱠᱚ, ᱟᱨ ᱱᱚᱣᱟ ᱡᱟᱭᱜᱟ ᱨᱮ ᱢᱤᱫ ᱫᱷᱟᱣ ᱵᱚᱸᱜᱟ ᱛᱚᱯᱟᱜ ᱮᱱ ᱯᱚᱨᱮ, ᱟᱨ ᱵᱚᱸᱜᱟ ᱵᱩᱨᱩ ᱠᱚ ᱦᱮᱡ ᱠᱟᱛᱮᱫ ᱱᱚᱰᱮ ᱫᱚ ᱡᱚᱢ ᱧᱚᱜᱟᱠᱚ, ᱟᱨ ᱱᱚᱰᱮ ᱫᱚ ᱚᱱᱟ ᱠᱷᱟᱹᱛᱤᱨ ᱵᱟᱝᱠᱚ ᱥᱩᱨ ᱦᱚᱪᱚᱣᱟᱜᱼᱟ ᱢᱮᱱᱛᱮ ᱠᱚ ᱞᱟᱹᱭᱟ᱾ ᱟᱨ ᱱᱤᱛᱚᱜ ᱫᱚ ᱱᱟᱦᱟᱜ ᱱᱚᱰᱮ ᱵᱚᱸᱜᱟ ᱵᱩᱨᱩ ᱛᱚᱯᱟᱜ ᱮᱱ ᱠᱷᱟᱱ ᱫᱚ ᱟᱞᱮ ᱫᱚ ᱱᱚᱜᱼᱚ ᱱᱟ ᱡᱟᱭᱜᱟ ᱨᱮᱜᱮ ᱱᱟᱦᱟᱜ ᱵᱚᱦᱚᱜ ᱠᱚᱫᱚ ᱫᱩᱨᱢᱟᱨ ᱡᱚᱢ ᱵᱟᱲᱟ ᱠᱟᱛᱮᱫ ᱞᱮ ᱟᱬᱜᱚᱱᱟ ᱛᱮᱦᱮᱧ ᱫᱚ᱾ ᱱᱩᱱᱟᱹᱜ ᱜᱟᱱ ᱦᱚᱲ ᱵᱷᱤᱛᱟᱹᱨ ᱨᱮ ᱟᱨ ᱡᱚᱛᱚ ᱦᱚᱲ ᱜᱮ ᱱᱟᱦᱟᱜ ᱪᱩᱞᱦᱟᱹ ᱠᱚ ᱨᱮᱰᱤ ᱟᱠᱟᱫ, ᱥᱮᱸᱜᱮᱞ ᱠᱚ ᱡᱩᱞ ᱟᱠᱟᱫ᱾ ᱛᱚ ᱚᱠᱚᱭ ᱦᱚᱸ ᱱᱤᱛᱚᱝ ᱫᱷᱟᱹᱨᱤᱡ ᱛᱮ ᱱᱟᱦᱟᱜ ᱟᱹᱣᱨᱤ ᱠᱚ ᱮᱦᱚᱵᱟ᱾ ᱟᱨ ᱟᱞᱮᱭᱟᱜ ᱧᱮᱞ ᱯᱮ, ᱱᱤᱛᱚᱜ ᱯᱮᱸᱭᱟᱡᱽ ᱤᱥᱤᱱ ᱪᱟᱵᱟ ᱜᱚᱫ ᱮᱱᱟ᱾ ᱟᱨ ᱛᱤᱱᱟᱹᱜ ᱯᱷᱩᱨᱛᱤ ᱠᱚᱲᱟ ᱠᱟᱱᱟ ᱠᱚ ᱛᱟᱞᱮ ᱟᱞᱮ ᱨᱮᱱ᱾ ᱟᱨ ᱱᱚᱜᱼᱚᱭ ᱯᱮᱸᱭᱟᱡᱽ ᱠᱚᱦᱚᱸ ᱤᱥᱤᱱ ᱪᱟᱵᱟ ᱤᱫᱤ ᱜᱚᱫ ᱮᱱᱟ ᱱᱟᱦᱟᱜ᱾ ᱟᱨ ᱱᱤᱛᱚᱜ ᱵᱩᱞᱩᱝ ᱠᱤᱪᱷᱤ ᱞᱟᱜᱟᱣ ᱧᱚᱜᱚᱜ ᱠᱟᱱᱟ ᱱᱟᱦᱟᱜ᱾ ᱟᱨ ᱛᱮᱦᱮᱧᱟᱜ ᱟᱭᱴᱮᱢ ᱨᱮ ᱯᱩᱭᱞᱩ ᱨᱮ ᱥᱩᱱᱩᱢ ᱫᱩᱞ ᱠᱟᱛᱮᱫ ᱯᱮᱸᱭᱟᱡᱽ ᱠᱷᱟᱸᱡᱚᱭᱮᱱᱟ, ᱯᱮᱸᱭᱟᱡᱽ ᱯᱚᱨᱮ ᱵᱩᱞᱩᱝ ᱠᱟᱹᱴᱤᱡ ᱞᱟᱜᱟᱣ ᱧᱚᱜ ᱮᱱᱟ, ᱚᱱᱟ ᱯᱚᱨᱮ ᱪᱮᱫ ᱠᱚ ᱱᱟᱦᱟᱜ ᱞᱟᱜᱟᱣᱮᱫᱼᱟ ᱠᱚ ᱛᱟᱞᱮ ᱱᱟᱦᱟᱜ᱾ ᱟᱨ ᱱᱟᱛᱮ ᱫᱚ ᱱᱟᱦᱟᱜ ᱧᱮᱞ ᱯᱮ ᱛᱟᱵᱚᱱ, ᱟᱹᱣᱨᱤ ᱠᱚ ᱠᱚᱨᱟᱣᱟ ᱱᱤᱛᱚᱜ ᱫᱷᱟᱹᱨᱤᱡ ᱦᱚᱸ, ᱟᱭᱴᱮᱢ ᱜᱮ ᱪᱮᱫ ᱦᱚᱸ ᱟᱹᱣᱨᱤ ᱠᱚ ᱵᱮᱱᱟᱣᱟ᱾ ᱟᱨ ᱯᱟᱞᱮ ᱢᱟᱢᱚ ᱚᱱᱛᱮ ᱨᱮ ᱪᱮᱫ ᱪᱚᱭ ᱮᱦᱚᱵ ᱠᱮᱜᱼᱟ᱾ ᱢᱟᱢᱚ, ᱧᱮᱞ ᱟᱹᱜᱩᱭᱟᱵᱚᱱ ᱪᱮᱫ ᱮ ᱮᱦᱚᱵᱮᱜᱼᱟ᱾ ᱢᱟᱢᱚ ᱟᱹᱰᱤ ᱢᱩᱪᱟᱹᱫ ᱫᱷᱟᱨᱟᱭ ᱞᱟᱸᱫᱟᱭᱮᱜᱼᱟ᱾ ᱢᱟᱢᱚ ᱛᱟᱹᱠᱤᱱ ᱦᱚᱸᱠᱤᱱ ᱪᱟᱹᱞᱩ ᱟᱠᱟᱜᱼᱟ, ᱵᱟᱝᱜᱮ ᱱᱚᱰᱮ ᱫᱚ ᱢᱚᱰᱟ ᱥᱤᱡᱮᱭᱚᱜ ᱠᱟᱱᱟ᱾ ᱟᱨ ᱢᱚᱰᱟ ᱥᱤᱡᱮᱭᱚᱜ ᱠᱟᱱᱟ, ᱟᱹᱰᱤ ᱵᱷᱟᱹᱜᱤ ᱱᱚᱣᱟ ᱥᱤᱡᱮ ᱴᱷᱤᱠ ᱠᱟᱛᱮᱫ ᱱᱟᱦᱟᱜ ᱢᱚᱥᱞᱟ ᱠᱚᱥᱟ ᱮᱦᱚᱵᱚᱜᱼᱟ᱾ ᱱᱚᱜᱼᱚᱭ ᱧᱮᱞ ᱯᱮ, ᱱᱚᱰᱮ ᱱᱟᱦᱟᱜ ᱪᱟᱹᱞᱩ ᱟᱠᱟᱱᱟ ᱜᱮᱜᱮᱫ ᱱᱟᱦᱟᱜ, ᱯᱮᱸᱭᱟᱡᱽ ᱜᱮᱫ ᱱᱟᱦᱟᱜ᱾ ᱟᱨ ᱟᱹᱵᱤᱱ ᱫᱚ ᱜᱚᱢᱠᱮ ᱟᱹᱣᱨᱤ ᱵᱤᱱ, ᱥᱮᱸᱜᱮᱞ ᱦᱚᱸ ᱟᱹᱣᱨᱤ ᱵᱤᱱ ᱡᱩᱞᱟ, ᱟᱫᱚ ᱩᱱᱟᱹᱜ ᱛᱟᱭᱚᱢᱚᱜ ᱠᱟᱱ ᱫᱚᱵᱤᱱ, ᱟᱨ ᱪᱮᱫ ᱞᱮᱠᱟ ᱱᱟᱦᱟᱜ ᱵᱤᱱ ᱩᱛᱩᱭᱟ ᱛᱟᱭᱚᱢ ᱨᱮ? ᱪᱮᱫ ᱞᱟᱡᱟᱜ ᱠᱟᱱᱟ ᱵᱤᱱ ᱢᱟᱲᱟᱝ ᱨᱮ ᱩᱛᱩ ᱫᱚ, ᱪᱮ ᱪᱮᱫ ᱞᱮᱠᱟ? ᱟᱞᱮ ᱫᱚ ᱥᱟᱸᱜᱮ ᱥᱟᱸᱜᱮ ᱱᱟᱦᱟᱜ ᱞᱮ ᱠᱚᱨᱟᱣ ᱜᱚᱫᱟ᱾ ᱫᱟᱫᱟ ᱛᱟᱹᱠᱤᱱ ᱦᱟᱱᱛᱮ ᱠᱤᱱ ᱥᱮᱱ ᱧᱚᱜ ᱟᱠᱟᱱᱟ ᱥᱮ᱾ ᱮᱱᱠᱷᱟᱱ ᱫᱚ ᱞᱟᱜᱮ ᱜᱮ ᱱᱟᱦᱟᱜ ᱤᱧ ᱠᱚᱨᱦᱟ ᱵᱟᱲᱟ ᱜᱚᱫ ᱠᱮᱫ ᱠᱷᱟᱱ, ᱟᱹᱠᱤᱱ ᱡᱤᱞ ᱠᱤᱱ ᱟᱹᱜᱩ ᱠᱮᱫ ᱠᱷᱟᱱ ᱥᱟᱸᱜᱮ ᱥᱟᱝ ᱦᱩᱭ ᱜᱚᱫᱚᱜᱼᱟ᱾ ᱟᱫᱚ ᱪᱮᱫ ᱠᱚ ᱚᱱᱠᱟ ᱢᱚᱥᱞᱟ ᱞᱟᱜᱟᱣ ᱦᱩᱭᱩᱜᱼᱟ ᱟᱨ ᱪᱮᱫ ᱞᱮᱠᱟᱛᱮ ᱠᱟᱹᱴᱤᱡ ᱵᱮᱥ ᱫᱷᱟᱨᱟ ᱟᱭᱴᱮᱢ ᱦᱩᱭᱩᱜᱼᱟ, ᱡᱟᱦᱟᱸ ᱞᱮᱠᱟ ᱦᱚᱲ ᱠᱚᱠᱚ ᱟᱴᱨᱟᱠᱥᱚᱱᱚᱜᱼᱟ, ᱪᱮᱫ ᱞᱮᱠᱟ ᱥᱚ ᱥᱚᱱᱫᱷᱟᱲ ᱚᱰᱚᱠᱚᱜᱼᱟ, ᱚᱱᱟ ᱪᱮᱫ ᱞᱮᱠᱟ ᱫᱷᱟᱨᱟ ᱵᱤᱱ ᱵᱮᱱᱟᱣᱟ? ᱟᱪᱪᱷᱟ, ᱢᱟᱲᱟᱝ ᱯᱮᱸᱭᱟᱡᱽ ᱢᱟ ᱵᱟᱹᱞᱤᱧ ᱜᱨᱟᱭᱱᱰᱚᱨ ᱟᱠᱟᱫᱼᱟ, ᱦᱮᱸ᱾ ᱛᱚ ᱵᱟᱹᱞᱤᱧ ᱯᱮᱥᱴ ᱟᱠᱟᱫᱼᱟ, ᱯᱮᱸᱭᱟᱡᱽ ᱢᱟᱲᱟᱝ ᱯᱚᱠᱟᱜᱼᱟ᱾ ᱛᱟᱯᱚᱨᱮ ᱤᱱᱟᱹ ᱯᱚᱨᱮ ᱡᱳᱨ ᱟᱵᱚᱣᱟᱜ ᱢᱚᱥᱞᱟ ᱠᱚ ᱢᱮᱱᱟᱜᱼᱟ, ᱪᱤᱠᱮᱱ ᱢᱚᱥᱞᱟ, ᱢᱤᱴ ᱢᱚᱥᱞᱟ ᱠᱚ, ᱜᱚᱨᱚᱢ ᱢᱚᱥᱞᱟ ᱠᱚ, ᱚᱱᱟ ᱠᱚ ᱯᱚᱠᱟᱣ ᱧᱚᱜ ᱦᱩᱭ ᱟᱛᱮ, ᱛᱟᱭᱚᱢ ᱤᱱᱟᱹ ᱯᱚᱨᱮ ᱡᱷᱳᱲᱳ ᱠᱟᱹᱡ ᱱᱟᱥᱮᱱᱟᱜ ᱮᱢ ᱧᱚᱜ ᱟᱛᱮ, ᱱᱟᱥᱮᱱᱟᱜ ᱵᱤᱞᱟᱹᱛᱤ ᱠᱟᱹᱡ ᱮᱢ ᱧᱚᱜ ᱦᱩᱭᱩᱜᱼᱟ᱾ ᱟᱨ ᱢᱚᱰᱟ ᱠᱚ ᱱᱟᱦᱟᱜ ᱟᱹᱜᱩ ᱧᱚᱜ ᱦᱩᱭᱩᱜ ᱠᱟᱱᱟ, ᱚᱢᱨᱩᱛᱚ ᱵᱷᱚᱸᱰᱟ, ᱚᱱᱟ ᱠᱚ ᱱᱟᱥᱮᱱᱟᱜ ᱮᱢ ᱵᱟᱲᱟ ᱧᱚᱜ ᱟᱛᱮ, ᱟᱨ ᱨᱟᱥᱮ ᱮᱢ ᱧᱚᱜ ᱠᱟᱛᱮ ᱱᱟᱦᱟᱜ ᱡᱤᱞ ᱠᱷᱟᱸᱡᱚ ᱦᱩᱭᱩᱜᱼᱟ ᱱᱟᱥᱮᱱᱟᱜ᱾ ᱛᱤᱱ ᱡᱚᱦᱚᱜ ᱥᱚ ᱫᱚ ᱚᱰᱚᱠᱚᱜᱼᱟ? ᱥᱚ ᱫᱚ ᱱᱚᱣᱟ ᱡᱚ ᱟᱵᱚ ᱠᱚᱥᱟ ᱨᱮᱜᱮ ᱱᱟᱦᱟᱜ ᱚᱰᱚᱠᱚᱜᱼᱟ, ᱡᱮ ᱢᱟᱱᱮ ᱡᱚ ᱯᱮᱸᱭᱟᱡᱽ ᱯᱚᱨᱮ ᱡᱚ ᱨᱚᱥᱩᱱ, ᱚᱫᱟ ᱨᱚᱥᱩᱱᱮᱢ ᱮᱢᱟ, ᱤᱱᱟᱹ ᱯᱚᱨᱮ ᱡᱚ ᱪᱤᱠᱮᱱ ᱢᱚᱥᱞᱟ ᱠᱚᱢ ᱯᱚᱠᱟᱣᱟ, ᱩᱱ ᱡᱚᱠᱷᱚᱱ ᱜᱮ ᱱᱟᱦᱟᱜ ᱥᱚ ᱫᱚ ᱚᱰᱚᱠ ᱤᱫᱤ ᱜᱚᱫᱚᱜᱼᱟ᱾ ᱪᱮᱫ ᱞᱮᱠᱟ ᱫᱷᱟᱨᱟ ᱚᱰᱚᱠᱚᱜᱼᱟ ᱚᱱᱟ? ᱟᱨ ᱜᱟᱛᱮ ᱠᱚ, ᱚᱱᱮ ᱡᱟᱦᱟᱱᱟᱜ ᱯᱮ ᱧᱮᱞᱮᱜᱼᱟ, ᱢᱤᱫᱴᱟᱝ ᱟᱨᱟᱜ ᱠᱟᱯᱲᱟ ᱛᱚᱞ ᱟᱠᱟᱱᱟ, ᱚᱱᱟ ᱞᱟᱛᱟᱨ ᱨᱮᱫᱚ ᱥᱤᱫᱷᱟᱹ ᱵᱚᱸᱜᱟ ᱦᱩᱭᱩᱜ ᱠᱟᱱᱟ, ᱟᱨ ᱫᱷᱩᱝᱜᱤᱭᱟᱹ ᱜᱮ ᱡᱟᱦᱟᱸ ᱧᱮᱞᱚᱜ ᱠᱟᱱᱟ, ᱚᱱᱛᱮ ᱧᱚᱜ ᱨᱮᱫᱚ ᱵᱚᱦᱚᱜ ᱠᱚ ᱡᱚᱢ ᱦᱩᱭᱩᱜ ᱠᱟᱱᱟ᱾ ᱛᱚ ᱱᱚᱣᱟ ᱫᱚ ᱱᱟᱦᱟᱜ ᱥᱤᱫᱷᱟᱹ ᱞᱟᱛᱟᱨ ᱠᱷᱚᱱᱤᱧ ᱧᱮᱞ ᱦᱚᱪᱚᱭᱮᱫ ᱯᱮᱭᱟ ᱛᱟᱵᱚᱱ, ᱡᱟᱦᱟᱸ ᱨᱮ ᱟᱞᱮ ᱟᱬᱜᱚ ᱠᱟᱛᱮ ᱱᱟᱦᱟᱜ ᱱᱤᱛᱚᱜ ᱱᱚᱛᱮ ᱨᱮ ᱡᱚᱢ ᱞᱟᱹᱜᱤᱫ ᱞᱮ ᱵᱮᱵᱚᱥᱛᱷᱟᱭᱮᱜᱼᱟ, ᱚᱱᱟ ᱡᱟᱭᱜᱟ ᱠᱷᱚᱱᱤᱧ ᱧᱮᱞ ᱦᱚᱪᱚᱭᱮᱫ ᱯᱮᱭᱟ᱾ ᱟᱨ ᱱᱚᱛᱮ ᱨᱮᱫᱚ ᱱᱟᱦᱟᱜ ᱛᱟᱵᱚᱱ ᱱᱤᱛᱚᱝ ᱫᱚ ᱥᱮᱸᱜᱮᱞ ᱠᱚ ᱡᱩᱞ ᱵᱟᱲᱟᱭᱮᱫᱼᱟ ᱠᱚ, ᱪᱩᱞᱦᱟᱹ ᱠᱚᱠᱚ ᱵᱮᱱᱟᱣᱮᱫᱼᱟ ᱟᱫᱷᱟ ᱦᱚᱲ ᱫᱚ, ᱟᱨ ᱟᱫᱷᱟ ᱫᱚ ᱢᱚᱥᱞᱟ ᱠᱚᱦᱚᱸ ᱠᱚ ᱠᱚᱥᱟᱭᱮᱫᱼᱟ᱾ ᱛᱚ ᱱᱚᱜᱼᱚ ᱱᱚᱛᱮ ᱨᱮᱜᱮ ᱱᱟᱦᱟᱜ ᱡᱚᱢ ᱫᱚ ᱦᱩᱭᱩᱜᱼᱟ᱾ ᱱᱚᱣᱟ ᱯᱟᱥᱴᱟ ᱨᱮᱫᱚ ᱠᱚᱢ ᱦᱚᱲ ᱢᱮᱱᱟᱜ ᱞᱮᱭᱟ, ᱚᱱᱟ ᱯᱟᱥᱴᱟ ᱨᱮ ᱚᱫᱷᱤᱠ ᱦᱚᱲ ᱫᱚ ᱱᱟᱦᱟᱜ ᱠᱚ ᱦᱤᱡᱩᱜᱼᱟ᱾ ᱟᱨ ᱱᱚᱣᱟ ᱡᱟᱭᱜᱟ ᱫᱚ ᱯᱩᱨᱟᱹ ᱯᱷᱤᱞᱟᱯᱚᱜᱼᱟ ᱟᱨ ᱜᱟᱡᱟᱲ ᱜᱮ ᱵᱩᱡᱷᱟᱹᱣ ᱩᱛᱟᱹᱨᱚᱜᱼᱟ ᱦᱚᱲᱛᱮ᱾ ᱟᱨ ᱡᱮᱦᱮᱛᱩ ᱱᱚᱰᱮ ᱟᱞᱮ 85 ᱜᱷᱚᱨ ᱢᱮᱱᱟᱜ ᱞᱮᱭᱟ, ᱟᱨ 85 ᱜᱷᱚᱨ ᱨᱤᱱ ᱱᱚᱰᱮ ᱠᱚ ᱦᱮᱡ ᱠᱟᱛᱮ ᱠᱚ ᱨᱩᱥᱟᱹᱭ ᱵᱟᱥᱟᱹᱭᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱧᱮᱞᱮᱫᱼᱟ ᱯᱮ, ᱱᱤᱛᱚᱝ ᱫᱚ ᱧᱤᱫᱟᱹ ᱥᱤᱱ ᱥᱮᱴᱮᱨᱮᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱵᱷᱟᱵᱮ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ ᱛᱟᱵᱚᱱ᱾ ᱟᱨ ᱡᱟᱦᱟᱸᱭ ᱜᱮ ᱱᱟᱣᱟ ᱜᱮᱵᱚᱱ ᱦᱮᱡ ᱠᱚᱜᱼᱟ, ᱱᱚᱣᱟ ᱪᱮᱱᱮᱞ ᱥᱟᱵᱥᱠᱨᱟᱭᱤᱵ ᱢᱟ ᱛᱟᱵᱚᱱ, ᱟᱨ ᱵᱷᱤᱰᱤᱭᱳ ᱵᱚᱱ ᱠᱩᱥᱤᱭᱟᱜ ᱠᱷᱟᱱ ᱢᱤᱫᱴᱮᱡ ᱞᱟᱭᱤᱠ ᱢᱟ, ᱟᱨ ᱜᱟᱛᱮ ᱴᱷᱮᱱ ᱛᱟᱵᱚᱱ ᱰᱷᱮᱨ ᱫᱷᱟᱨᱟ ᱥᱮᱭᱟᱨ ᱢᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱮᱱᱛᱮ ᱨᱮᱜᱮᱧ ᱫᱚᱦᱚᱭᱮᱫᱼᱟ᱾ ᱟᱨ ᱡᱚᱛᱚ ᱠᱚ ᱢᱩᱪᱟᱹᱫ ᱨᱮ ᱤᱧ ᱯᱟᱥᱴᱟ ᱥᱮᱫ ᱠᱷᱚᱱ ᱡᱚᱦᱟᱨ᱾